ᱟᱹᱰᱤ ᱥᱩᱠ ᱦᱚᱸ ᱦᱩᱭᱩᱜ ᱠᱟᱱᱟ᱾ ᱛᱮᱦᱮᱧ ᱫᱚ ᱤᱱᱠᱟᱹ ᱜᱮ᱾ ᱢᱟ ᱛᱚᱵᱮ, ᱦᱮᱸ? ᱦᱚᱸ, ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ, ᱢᱟ, ᱦᱳᱭ᱾ ᱦᱚᱸ, ᱦᱚᱸ, ᱴᱷᱤᱠ ᱜᱮᱭᱟ᱾ ᱮ, ᱥᱟᱨᱮ, ᱭᱟ, ᱚᱲᱟᱜ ᱥᱮᱴᱮᱨ ᱠᱟᱛᱮ ᱯᱷᱳᱱᱟ, ᱦᱳᱭ᱾ ᱦᱚᱸ, ᱦᱚᱸ, ᱱᱤᱦᱟᱹᱛᱤᱧ ᱯᱷᱳᱱᱟ᱾ ᱦᱚᱸ, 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 ᱴᱷᱤᱠ ᱜᱮᱭᱟ, ᱴᱷᱤᱠ ᱜᱮᱭᱟ᱾ ᱵᱟᱵᱟ, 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 ᱵᱟᱵᱟ᱾ ᱱᱩᱠᱤᱱ ᱦᱚᱲ ᱫᱚ ᱚᱲᱟᱜ ᱨᱮᱫᱚ ᱢᱮᱱᱟᱜ ᱠᱤᱱ ᱛᱤᱧᱟ ᱥᱮ ᱵᱟᱝ? ᱩᱱᱟᱹᱜ ᱤᱧ ᱦᱚᱦᱚ ᱨᱮᱦᱚᱸ, ᱤᱧᱟᱹᱜ ᱦᱚᱦᱚ ᱟᱲᱟᱝ ᱫᱚᱠᱤᱱ ᱟᱸᱡᱚᱢᱮᱫ ᱛᱤᱧᱟ ᱥᱮ ᱵᱟᱝᱟ? ᱵᱟᱵᱟ᱾ ᱟᱨᱮ, ᱟᱢᱮᱢ ᱦᱮᱡ ᱟᱠᱟᱱᱟ ᱭᱳ? ᱦᱚᱸ, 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 ᱦᱚᱸ᱾ ᱦᱩᱭᱱᱟ ᱭᱳ, ᱦᱩᱭᱱᱟ, ᱦᱩᱭᱱᱟ, ᱦᱩᱭᱱᱟ᱾ ᱵᱟᱵᱟ, ᱦᱚᱸ᱾ ᱠᱚᱞᱮᱡᱽ ᱨᱮ ᱯᱷᱟᱭᱱᱟᱞ ᱮᱠᱡᱟᱢ ᱮᱢ ᱠᱟᱛᱮ ᱨᱮᱡᱟᱞᱴ ᱠᱚ ᱧᱮᱞ ᱠᱟᱛᱮ ᱦᱮᱡ ᱮᱱᱟ᱾ ᱟᱨᱮ, ᱨᱮᱡᱟᱞᱴ ᱠᱚ ᱧᱮᱞ ᱠᱟᱛᱮ ᱦᱮᱡ ᱟᱠᱟᱱᱟ? ᱨᱮᱡᱟᱞᱴ ᱠᱚ ᱪᱮᱫ ᱞᱮᱠᱟ ᱦᱩᱭ ᱟᱠᱟᱱ ᱛᱟᱢᱟ ᱵᱤᱴᱤ? ᱯᱷᱟᱨᱥᱴ ᱠᱞᱟᱥ ᱛᱮᱧ ᱯᱟᱥ ᱟᱠᱟᱫᱟ᱾ ᱦᱮᱸ? ᱟᱨᱮ, ᱥᱟᱹᱨᱤᱢ ᱞᱟᱹᱭᱮᱜᱼᱟ? ᱯᱷᱟᱨᱥᱴ ᱠᱞᱟᱥ ᱛᱮᱢ ᱯᱟᱥ ᱟᱠᱟᱫ? ᱡᱟᱣ ᱦᱚ ᱵᱤᱴᱤ᱾ ᱛᱮᱦᱮᱧ ᱤᱧ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣᱮᱜᱼᱟ ᱵᱤᱴᱤ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱨᱮ, ᱟᱢ ᱢᱟᱨᱟᱝ ᱫᱟᱫᱟ ᱛᱟᱨᱟ ᱢᱟᱨᱟ ᱨᱮ ᱚᱞᱚᱜ ᱵᱟᱹᱜᱤ ᱠᱮᱫ ᱨᱮᱦᱚᱸ, ᱟᱢ ᱤᱧᱤᱡ ᱠᱩᱲᱤ ᱜᱤᱫᱽᱨᱟᱹ ᱦᱩᱭ ᱠᱟᱛᱮ ᱛᱮᱦᱮᱧ ᱤᱧᱟᱹᱜ ᱧᱩᱛᱩᱢᱮᱢ ᱫᱚᱦᱚ ᱟᱠᱟᱫ ᱛᱤᱧᱟ ᱵᱤᱴᱤ, ᱤᱧᱟᱹᱜ ᱧᱩᱛᱩᱢᱮᱢ ᱫᱚᱦᱚ ᱟᱠᱟᱫ ᱛᱤᱧᱟ᱾ ᱵᱟᱵᱟ, ᱫᱟᱫᱟ ᱫᱚ ᱚᱠᱟ ᱥᱮᱫ ᱪᱟᱞᱟᱣ ᱠᱟᱱᱟᱭ? ᱚᱠᱟ ᱥᱮᱫ ᱟᱫᱚᱭ ᱥᱮᱱ ᱠᱚᱜᱼᱟ? ᱴᱚᱞᱟ ᱥᱮᱫ ᱨᱮ ᱚᱠᱚᱭ ᱠᱚᱲᱟ ᱠᱚ ᱥᱟᱞᱟᱜ ᱮ ᱡᱚᱴᱟᱣ ᱠᱚᱜᱼᱟ, ᱟᱨ ᱵᱟᱝᱠᱷᱟᱱ ᱩᱱᱤᱭᱟᱜ ᱫᱚ ᱪᱮᱫ ᱛᱟᱭ ᱠᱟᱹᱢᱤ ᱫᱷᱚᱱᱫᱟ? ᱟᱨᱮ, ᱦᱚᱯᱚᱱ ᱢᱟᱹᱭ᱾ ᱫᱟᱫᱟ᱾ ᱟᱢᱮᱢ ᱦᱮᱡ ᱟᱠᱟᱱᱟ? ᱦᱚᱸ, ᱦᱩᱭᱱᱟ, ᱦᱩᱭᱱᱟ, ᱦᱩᱭᱱᱟ᱾ ᱛᱤᱨᱮᱢ ᱥᱮᱴᱮᱨ ᱟᱠᱟᱱ ᱛᱮ? ᱫᱟᱫᱟ, ᱱᱚᱜᱼᱚᱭ ᱱᱤᱛᱚᱜ ᱜᱮ ᱥᱮᱴᱮᱨ ᱜᱚᱫ ᱟᱠᱟᱱᱟ᱾ ᱮ, ᱦᱚᱯᱚᱱ ᱢᱟᱹᱭ᱾ ᱟᱢᱮᱢ ᱦᱮᱡ ᱮᱱᱟ, ᱟᱹᱰᱤ ᱱᱟᱯᱟᱭ ᱮᱱᱟ᱾ ᱤᱧ ᱠᱟᱹᱡ ᱱᱟᱥᱮᱱᱟᱜ ᱯᱟᱨᱟᱝ ᱜᱚᱛᱤᱧ ᱧᱟᱢ ᱠᱮᱜᱼᱟ᱾ ᱢᱟᱱᱮ? ᱢᱟᱱᱮ ᱫᱚ ᱚᱱᱮ ᱪᱚᱸᱫᱟ ᱵᱟᱥᱟᱝ ᱮᱢᱟᱱ ᱠᱟᱹᱢᱤ ᱠᱚ᱾ ᱡᱟᱧ ᱦᱟᱨᱠᱮᱛᱚᱜ ᱠᱟᱱᱟ ᱥᱮ, ᱵᱟᱵᱟ ᱠᱷᱟᱹᱞᱤ ᱤᱧ ᱜᱮ ᱪᱚᱸᱫᱟ ᱦᱚᱪᱚᱧᱟ᱾ ᱫᱟᱫᱟ, ᱟᱢᱟᱜ ᱯᱟᱨᱟᱝ ᱜᱚᱛ ᱫᱚ ᱵᱟᱹᱱᱩᱜ ᱟᱠᱟᱫ ᱛᱟᱢᱟ? ᱯᱟᱨᱟᱝ ᱜᱚᱛ ᱵᱟᱹᱱᱩᱜ ᱟᱠᱟᱫ ᱛᱤᱧᱟ? ᱚᱠᱟ ᱦᱤᱞᱳᱜ ᱤᱧ ᱦᱤᱞᱤᱢ ᱟᱹᱜᱩᱭᱟ, ᱤᱱᱟᱹ ᱦᱤᱞᱳᱜ ᱩᱛᱟᱹᱨ ᱟᱢᱟᱜ ᱯᱟᱨᱟᱝ ᱜᱚᱛ᱾ ᱚᱱᱟ ᱢᱟᱲᱟᱝ ᱫᱚ ᱵᱟᱝ ᱜᱮ᱾ ᱟᱨᱮ ᱵᱟᱵᱟ, ᱟᱢ ᱦᱤᱞᱤ ᱦᱤᱡᱩᱜ ᱫᱷᱟᱹᱵᱤᱡ ᱪᱚᱸᱫᱟ ᱦᱟᱛᱟᱲ ᱢᱮᱥᱮ᱾ ᱵᱟᱝᱟ, ᱵᱟᱝᱟ, ᱤᱧ ᱫᱚ ᱪᱚᱸᱫᱟ ᱵᱟᱥᱟᱝ ᱠᱟᱹᱢᱤ ᱠᱚᱫᱚᱧ ᱚᱦᱚ ᱜᱮᱭᱟ᱾ ᱟᱢ ᱫᱚ ᱤᱧ ᱦᱤᱞᱤ ᱟᱹᱜᱩᱭ ᱢᱮ, ᱛᱚᱵᱮ ᱮᱱᱟᱝ ᱟᱢᱟᱜ ᱯᱟᱨᱟᱝ ᱜᱚᱛ᱾ ᱵᱟᱝᱠᱷᱟᱱ ᱫᱚ ᱵᱟᱹᱱᱩᱜ ᱟᱠᱟᱫ ᱛᱟᱢᱟ᱾ ᱟᱢ ᱫᱚ ᱴᱷᱤᱠ ᱠᱟᱛᱷᱟᱢ ᱞᱟᱹᱭ ᱠᱮᱫᱟ ᱵᱤᱴᱤ᱾ ᱟᱢ ᱫᱚ ᱴᱷᱤᱠ ᱠᱟᱛᱷᱟᱢ ᱞᱟᱹᱭ ᱠᱟᱜ᱾ ᱤᱧ ᱦᱚᱸ ᱛᱤᱱᱟᱹᱜ ᱫᱚ ᱚᱱᱟ ᱠᱟᱛᱷᱟ ᱜᱤᱧ ᱢᱮᱛᱟ ᱠᱟᱣᱫᱮᱭᱟ, ᱢᱮᱱᱠᱷᱟᱱ ᱵᱟᱯᱞᱟ ᱜᱮᱛᱚ ᱵᱟᱭ ᱨᱮᱵᱮᱱ ᱠᱟᱱᱟ᱾ ᱵᱟᱝᱟ ᱵᱟᱵᱟ, ᱢᱟᱲᱟᱝ ᱦᱚᱯᱚᱱ ᱵᱟᱹᱦᱩ ᱫᱚ ᱡᱟᱶᱟᱭ ᱞᱮᱜᱮ, ᱤᱱᱟᱹ ᱛᱟᱭᱚᱢ ᱤᱧ ᱞᱟᱹᱜᱤᱫ ᱵᱟᱹᱦᱩ ᱠᱚᱫᱚ ᱵᱚᱱ ᱧᱮᱞ ᱠᱚᱣᱟ᱾ ᱵᱟᱝᱟ, ᱵᱟᱝᱟ, ᱟᱢ ᱢᱟᱲᱟᱝ ᱵᱚ ᱵᱟᱯᱞᱟ ᱢᱮᱭᱟ᱾ ᱵᱟᱝᱟ, ᱟᱢ ᱢᱟᱲᱟᱝ ᱵᱚ ᱡᱟᱶᱟᱭ ᱢᱮᱭᱟ᱾ ᱟᱢ ᱢᱟᱲᱟᱝ ᱵᱚ ᱵᱟᱯᱞᱟ ᱢᱮᱭᱟ᱾ ᱵᱟᱝᱟ, ᱟᱢ ᱢᱟᱲᱟᱝ ᱵᱚ ᱡᱟᱶᱟᱭ ᱢᱮᱭᱟ᱾ ᱟᱢ ᱢᱟᱲᱟᱝ ᱵᱚ ᱵᱟᱯᱞᱟ ᱢᱮᱭᱟ᱾ ᱞᱟᱹᱭ ᱠᱤ ᱟᱢ ᱢᱟᱲᱟᱝ ᱵᱚ ᱡᱟᱶᱟᱭ ᱢᱮᱭᱟ᱾ ᱵᱟᱝᱟ, ᱟᱢ ᱢᱟᱲᱟᱝ ᱵᱚ ᱵᱟᱯᱞᱟ ᱢᱮᱭᱟ᱾ ᱟᱢ ᱢᱟᱲᱟᱝ ᱵᱚ ᱡᱟᱶᱟᱭ ᱢᱮᱭᱟ᱾ ᱟᱢ ᱢᱟᱲᱟᱝ ᱵᱚ ᱵᱟᱯᱞᱟ ᱢᱮᱭᱟ᱾ ᱟᱢ ᱢᱟᱲᱟᱝ ᱵᱚ ᱡᱟᱶᱟᱭ ᱢᱮᱭᱟ᱾ ᱟᱢ ᱢᱟᱲᱟᱝ ᱵᱚ ᱵᱟᱯᱞᱟ ᱢᱮᱭᱟ᱾ ᱛᱚᱵᱮ ᱠᱷᱟᱱ ᱪᱚᱸᱫᱟ ᱵᱟᱥᱟᱝ ᱠᱟᱹᱢᱤ ᱫᱚ ᱟᱢᱟᱜ ᱜᱮ᱾ ᱚ ᱦᱚ, ᱱᱤᱛᱚᱜ ᱫᱚ ᱤᱱᱟᱹ ᱠᱟᱜ ᱵᱤᱱ᱾ ᱦᱮᱸ ᱵᱤᱴᱤ ᱨᱩᱯᱟᱹᱞᱤ, ᱟᱨᱮ ᱩᱱᱟᱹᱜ ᱥᱟᱺᱜᱤᱧ ᱠᱷᱚᱱᱮᱢ ᱦᱮᱡ ᱟᱠᱟᱱᱟ᱾ ᱫᱩ ᱪᱟᱞᱟᱣ ᱠᱟᱛᱮ ᱛᱤ ᱡᱟᱸᱜᱟ ᱠᱚ ᱟᱹᱨᱩᱵ ᱯᱷᱟᱨᱪᱟ ᱠᱟᱛᱮ ᱱᱟᱥᱮ ᱡᱤᱨᱟᱹᱣ ᱧᱚᱜᱚᱜ ᱢᱮ᱾ ᱫᱷᱤᱱᱟᱹᱝ ᱟᱢ ᱥᱟᱞᱟᱜ ᱢᱤᱫᱴᱮᱱ ᱜᱟᱞᱢᱟᱨᱟᱣ ᱢᱮᱱᱟᱜ ᱛᱤᱧᱟᱹ᱾ ᱦᱚᱸ᱾ ᱟᱹᱰᱤ ᱥᱮᱛᱟᱜ ᱛᱮᱜᱮ ᱛᱚ ᱦᱮᱡ ᱮᱱᱟ᱾ ᱵᱟᱹᱧ ᱞᱟᱸᱜᱟ ᱟᱠᱟᱱᱟ᱾ ᱢᱟ ᱞᱟᱹᱭ ᱢᱮ, ᱪᱮᱫ ᱜᱟᱞᱢᱟᱨᱟᱣ? ᱵᱟᱝᱟ ᱵᱤᱴᱤ, ᱱᱟᱥᱮ ᱡᱤᱨᱟᱹᱣ ᱧᱚᱜ ᱞᱮᱱ ᱢᱮ᱾ ᱵᱟᱝᱟ ᱵᱟᱵᱟ, ᱵᱟᱹᱧ ᱞᱟᱸᱜᱟ ᱟᱠᱟᱱᱟ, ᱞᱟᱹᱭᱟᱫ ᱢᱮᱭᱟ ᱥᱮ᱾ ᱢᱟ ᱞᱟᱹᱭ ᱢᱮ, ᱪᱮᱫ ᱜᱟᱞᱢᱟᱨᱟᱣ? ᱵᱤᱴᱤ ᱨᱩᱯᱟᱹᱞᱤ, ᱠᱟᱛᱷᱟ ᱦᱩᱭᱩᱜ ᱠᱟᱱᱟ, ᱟᱢᱟᱜ ᱵᱟᱯᱞᱟ ᱞᱤᱧ ᱴᱷᱤᱠ ᱟᱠᱟᱫᱼᱟ᱾ ᱦᱚᱸ ᱵᱤᱴᱤ, ᱟᱨ 15 ᱢᱟᱦᱟ ᱛᱟᱭᱚᱢ ᱠᱷᱟᱱ ᱜᱮ ᱟᱢᱟᱜ ᱥᱟᱹᱜᱩᱱ ᱵᱟᱯᱞᱟ᱾ ᱢᱮᱱᱠᱷᱟᱱ ᱵᱟᱵᱟ, ᱤᱧ ᱵᱟᱝ ᱠᱩᱞᱤ ᱠᱟᱛᱮ? ᱟᱨᱮ, ᱱᱚᱰᱮ ᱵᱟᱝ ᱠᱩᱞᱤ ᱨᱮᱱᱟᱜ ᱠᱟᱛᱷᱟ ᱫᱚ ᱨᱟᱠᱟᱵ ᱮᱱᱟ ᱚᱠᱟᱨᱮ? ᱢᱟᱲᱟᱝ ᱪᱷᱩᱴᱤ ᱨᱮ ᱡᱟᱦᱟᱸᱭ ᱠᱚᱲᱟ ᱟᱢ ᱥᱟᱞᱟᱜ ᱧᱮᱯᱮᱞ ᱦᱮᱡ ᱞᱮᱱ ᱛᱟᱦᱮᱸ ᱫᱚ, ᱩᱱᱤ ᱥᱟᱞᱟᱜ ᱜᱮ ᱟᱢᱟᱜ ᱵᱟᱯᱞᱟ ᱫᱚᱞᱤᱧ ᱥᱟᱹᱦᱤ ᱡᱩᱦᱤ᱾ ᱵᱟᱝᱟ ᱵᱟᱵᱟ, ᱤᱧ ᱫᱚ ᱵᱟᱹᱧ ᱡᱟᱶᱟᱭᱚᱜᱼᱟ᱾ ᱵᱟᱢ ᱡᱟᱶᱟᱭᱚᱜᱼᱟ? ᱪᱮᱫᱟᱜ? ᱪᱮᱫ ᱠᱷᱟᱹᱛᱤᱨ ᱵᱟᱢ ᱡᱟᱶᱟᱭᱚᱜᱼᱟ? ᱤᱧ ᱫᱚ ᱢᱟᱲᱟᱝ ᱤᱧ ᱪᱟᱹᱠᱨᱤᱭᱟ᱾ ᱟᱨ ᱱᱚᱣᱟ ᱠᱚᱨᱮ ᱡᱟᱦᱟᱸ ᱯᱮᱲᱟ ᱠᱟᱛᱷᱟ ᱞᱤᱧ ᱮᱢ ᱟᱠᱟᱫ ᱠᱚᱣᱟ? ᱵᱟᱵᱟ, ᱩᱱᱠᱩ ᱯᱮᱲᱟ ᱫᱚ ᱢᱟᱨᱟᱝ ᱦᱚᱲ ᱠᱚ ᱵᱤᱱ᱾ ᱦᱚᱯᱚᱱ ᱢᱟᱹᱭ! ᱟᱢ ᱫᱚ ᱪᱮᱫ ᱢᱮᱢᱮᱱ ᱥᱟᱱᱟᱭᱮᱫ ᱢᱮᱭᱟ? ᱟᱢᱟᱜ ᱱᱤᱛᱚᱜ ᱟᱹᱞᱤᱧᱟᱜ ᱠᱟᱛᱷᱟ ᱨᱮᱱᱟᱜ ᱫᱟᱢ ᱵᱟᱹᱱᱩᱜ ᱟᱱᱟ? ᱮ ᱨᱩᱯᱟᱹᱞᱤ ᱵᱤᱴᱤ, ᱟᱨᱮ ᱪᱮᱫᱟᱜ ᱵᱟᱢ ᱡᱟᱶᱟᱭᱚᱜᱼᱟ ᱞᱟᱹᱭ ᱢᱮ? ᱥᱮ ᱚᱠᱚᱭ ᱠᱚᱲᱟ ᱠᱚᱢ ᱠᱩᱥᱤ ᱥᱤᱵᱤᱞ ᱟᱠᱟᱫ ᱠᱚᱣᱟ, ᱚᱱᱟ ᱦᱚᱸ ᱞᱟᱹᱭ ᱢᱮ᱾ ᱵᱟᱝᱟ ᱵᱟᱵᱟ, ᱤᱧ ᱫᱚ ᱚᱸᱰᱮ ᱠᱩᱥᱤ ᱵᱟᱹᱱᱩᱜ ᱟᱠᱟᱫᱤᱧᱟ᱾ ᱠᱩᱥᱤ ᱵᱟᱹᱱᱩᱜ ᱟᱠᱟᱫ ᱢᱮᱭᱟ? ᱦᱮᱸ? ᱚᱠᱟ ᱞᱮᱠᱟᱱ ᱡᱟᱶᱟᱭ ᱠᱷᱟᱱᱮᱢ ᱠᱩᱥᱤᱭᱟᱠᱚᱣᱟ? ᱞᱟᱹᱭ ᱢᱮ, ᱪᱮᱫ ᱠᱟᱛᱷᱟᱧ ᱠᱩᱞᱤᱭᱮᱫ ᱢᱮᱭᱟ ᱵᱟᱢ ᱟᱸᱡᱚᱢ ᱫᱟᱲᱮᱭᱟᱜ ᱠᱟᱱᱟ? ᱚᱠᱟ ᱞᱮᱠᱟᱱ ᱡᱟᱶᱟᱭ ᱠᱷᱟᱱᱮᱢ ᱠᱩᱥᱤᱭᱟᱠᱚᱣᱟ? ᱪᱮᱫ ᱠᱷᱩᱱᱴᱤ ᱞᱮᱠᱟᱢ ᱛᱤᱸᱜᱩ ᱛᱷᱤᱨ ᱠᱟᱱᱟ? ᱪᱮᱫ ᱠᱟᱛᱷᱟᱧ ᱠᱩᱞᱤᱭᱮᱫ ᱢᱮᱭᱟ ᱵᱟᱢ ᱟᱸᱡᱚᱢ ᱫᱟᱲᱮᱭᱟᱜ ᱠᱟᱱᱟ? ᱞᱟᱹᱭ ᱢᱮ, ᱚᱠᱟ ᱞᱮᱠᱟᱱ ᱡᱟᱶᱟᱭ ᱠᱷᱟᱱᱮᱢ ᱠᱩᱥᱤᱭᱟᱠᱚᱣᱟ? ᱵᱟᱲᱟᱭᱟᱢ, ᱩᱱᱤ ᱫᱚ ᱢᱤᱫᱴᱟᱝ ᱰᱟᱭᱨᱮᱠᱴᱚᱨ ᱠᱟᱱᱟᱭ᱾ ᱟᱨᱮ ᱵᱤᱴᱤ, ᱟᱨᱮ ᱨᱮᱵᱮᱱ ᱠᱚ ᱢᱮᱥᱮ, ᱠᱟᱛᱷᱟ ᱞᱤᱧ ᱮᱢ ᱦᱩᱭ ᱟᱠᱟᱣᱟᱫ ᱠᱚᱣᱟ᱾ ᱵᱟᱝᱟ ᱵᱟᱵᱟ, ᱤᱧ ᱫᱚ ᱚᱸᱰᱮ ᱠᱩᱥᱤ ᱵᱟᱹᱱᱩᱜ ᱞᱤᱧᱟ, ᱤᱧ ᱵᱟᱹᱧ ᱡᱟᱶᱟᱭᱚᱜᱼᱟ᱾ ᱪᱮᱫ ᱠᱟᱛᱷᱟ ᱦᱚᱸ ᱵᱟᱹᱞᱤᱧ ᱟᱸᱡᱚᱢᱟ᱾ ᱠᱷᱟᱹᱞᱤ ᱱᱤᱱᱟᱹᱜ ᱵᱟᱲᱟᱭ ᱫᱚᱦᱚ ᱠᱟᱜ ᱢᱮ, 15 ᱢᱟᱦᱟ ᱛᱟᱭᱚᱢ ᱟᱢᱟᱜ ᱵᱟᱯᱞᱟ᱾ ᱵᱟᱵᱟ, ᱵᱟᱵᱟ, ᱵᱟᱵᱟ᱾ ᱮ ᱨᱚᱛᱚᱱ ᱵᱮᱴᱟ, ᱟᱢ ᱫᱚ ᱪᱮᱫ ᱠᱟᱛᱷᱟ ᱦᱚᱸ ᱟᱞᱚᱢ ᱩᱭᱦᱟᱹᱨ ᱵᱷᱟᱵᱽᱱᱟ᱾ ᱟᱨᱮ, ᱡᱷᱚᱛᱚ ᱠᱩᱲᱤ ᱜᱤᱫᱽᱨᱟᱹ ᱜᱮ ᱱᱚᱝᱠᱟ ᱫᱚᱠᱚ ᱞᱟᱹᱭ ᱧᱚᱜ ᱜᱮᱭᱟ᱾ ᱧᱮᱞᱟᱢ, ᱟᱡ ᱟᱡ ᱛᱮᱜᱮ ᱢᱚᱱᱮ ᱡᱤᱣᱤ ᱠᱚᱭ ᱜᱚᱴᱟᱭ ᱛᱟᱭᱟ ᱱᱟᱦᱟᱜ᱾ ᱦᱚᱯᱚᱱ ᱵᱟᱹᱧ ᱞᱟᱝ ᱡᱟᱶᱟᱭ ᱪᱷᱤᱸᱰᱟᱹᱣ ᱞᱮᱠᱷᱟᱱ ᱟᱞᱟᱝ ᱢᱤᱫᱴᱟᱝ ᱫᱟᱭᱵᱷᱟᱨ ᱠᱷᱚᱱ ᱞᱟᱝ ᱨᱟᱲᱟ ᱫᱩᱜᱩᱜᱼᱟ᱾ ᱦᱚᱸ, ᱮ ᱨᱚᱛᱚᱱ ᱵᱮᱴᱟ, ᱟᱨ ᱟᱹᱰᱤ ᱠᱚᱢ ᱫᱤᱱ ᱜᱮ ᱵᱟᱯᱞᱟ ᱦᱚᱸ ᱛᱟᱦᱮᱸᱭᱮᱱᱟ᱾ ᱱᱤᱭᱟᱹ ᱵᱷᱤᱛᱤᱨ ᱨᱮᱜᱮ ᱡᱷᱚᱛᱚᱣᱟᱜ ᱡᱚᱜᱟᱲ ᱦᱩᱭ ᱟᱞᱟᱝᱟ᱾ ᱦᱚᱸ, ᱱᱤᱭᱟᱹ ᱵᱷᱤᱛᱤᱨ ᱨᱮᱜᱮ ᱡᱷᱚᱛᱚᱣᱟᱜ ᱡᱚᱜᱟᱲ ᱦᱩᱭ ᱟᱞᱟᱝᱟ᱾ ᱮ ᱨᱚᱛᱚᱱ ᱵᱮᱴᱟ᱾ ᱵᱟᱵᱟ᱾ ᱮ ᱪᱮᱛᱟᱱ ᱴᱚᱞᱟ ᱯᱟᱹᱨᱩ ᱢᱟᱨᱟᱝ ᱢᱟ ᱴᱷᱮᱱ ᱯᱩᱭᱥᱟᱹ ᱞᱟᱹᱜᱤᱫ ᱤᱧ ᱵᱷᱮᱡᱟ ᱞᱮᱫ ᱢᱮ ᱫᱚ, ᱪᱮᱫ ᱮ ᱢᱮᱛᱟᱦᱟᱫ ᱢᱮᱭᱟ? ᱵᱟᱵᱟ, ᱫᱤᱱᱟᱹᱢ ᱟᱹᱭᱩᱵ ᱯᱩᱭᱥᱟᱹ ᱮᱢᱚᱜᱼᱟ ᱢᱮᱱᱛᱮ ᱞᱟᱹᱭ ᱟᱹᱫᱤᱧᱟ᱾ ᱟᱪᱪᱷᱟ, ᱴᱷᱤᱠ ᱜᱮᱭᱟ᱾ ᱫᱤᱱᱟᱹᱢ ᱟᱹᱭᱩᱵ ᱥᱮᱱ ᱠᱟᱛᱮ ᱯᱩᱭᱥᱟᱹ ᱟᱹᱜᱩᱭ ᱢᱮ᱾ ᱟᱨᱮ ᱦᱚᱯᱚᱱ ᱢᱟᱹᱭ ᱞᱟᱹᱜᱤᱫ ᱪᱮᱫ ᱠᱚ ᱠᱤᱨᱤᱧ ᱦᱩᱭᱩᱜᱼᱟ, ᱪᱚᱞᱚ ᱞᱟᱝ ᱛᱟᱹᱞᱠᱷᱟᱹ ᱞᱮᱜᱮ᱾ ᱧᱮᱞ ᱧᱮᱞ ᱛᱮᱜᱮ ᱱᱟᱦᱟᱜ ᱵᱟᱯᱞᱟ ᱦᱚᱸ ᱥᱮᱴᱮᱨ ᱩᱛᱟᱹᱨᱚᱜᱼᱟ᱾ ᱴᱷᱤᱠ ᱜᱮᱭᱟ ᱵᱟᱵᱟ, ᱪᱚᱞᱚ ᱞᱟᱝ᱾ ᱦᱚᱸ᱾